ᱥᱟᱱᱛᱟᱞᱤ ᱮᱰᱩᱠᱮᱥᱚᱱ ᱤᱭᱩᱴᱤᱭᱩᱵᱽ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱟᱹᱰᱤᱜᱟᱱ ᱥᱟᱨᱦᱟᱣ᱾ ᱟᱥᱚᱜ ᱟᱹᱧ ᱱᱚᱣᱟ ᱠᱳᱨᱳᱱᱟ ᱵᱷᱟᱭᱨᱟᱥ ᱟᱡᱟᱨ ᱠᱷᱟᱹᱛᱤᱨ ᱡᱟᱦᱟᱸ ᱞᱚᱠᱰᱟᱣᱩᱱ ᱪᱟᱞᱟᱜ ᱠᱟᱱᱟ, ᱱᱚᱣᱟ ᱞᱚᱠᱰᱟᱣᱩᱱ ᱛᱟᱞᱟ ᱨᱮᱦᱚᱸ ᱟᱯᱟᱱ ᱟᱹᱯᱤᱱ ᱚᱲᱟᱜ ᱨᱮ ᱱᱟᱯᱟᱭ ᱛᱮ ᱢᱮᱱᱟᱜ ᱯᱮᱭᱟ᱾ ᱞᱚᱠᱰᱟᱣᱩᱱ ᱛᱟᱞᱟ ᱨᱮᱦᱚᱸ ᱡᱟᱛᱮ ᱯᱟᱹᱴᱷᱩᱣᱟᱹ ᱠᱚ ᱡᱟᱦᱟᱸᱭ ᱠᱚᱫᱚ ᱥᱟᱨᱴᱤᱯᱷᱤᱠᱮᱴ ᱠᱳᱨᱥ ᱠᱚᱨᱮ ᱠᱚ ᱵᱷᱚᱨᱛᱤ ᱟᱠᱟᱱᱟ, ᱩᱱᱠᱩ ᱞᱟᱹᱜᱤᱫ ᱱᱚᱣᱟ ᱰᱤᱡᱤᱴᱟᱞ ᱠᱞᱟᱥᱨᱩᱢ, ᱡᱟᱦᱟᱸ ᱫᱚ electronic media, Facebook, WhatsApp, YouTube channel ᱛᱟᱞᱟᱛᱮ ᱩᱪᱷᱟᱹᱱᱚᱜ ᱠᱟᱱᱟ᱾ ᱱᱚᱣᱟ ᱠᱞᱟᱥᱨᱩᱢ ᱨᱮ ᱥᱮ ᱱᱚᱣᱟ ᱵᱷᱤᱰᱤᱭᱳ ᱛᱟᱞᱟᱛᱮ ᱡᱟᱦᱟᱸᱭ ᱵᱟᱹᱵᱩ ᱢᱟᱹᱭ ᱛᱟᱠᱚ ᱥᱮ ᱯᱟᱹᱴᱷᱩᱣᱟᱹ ᱠᱚ ᱪᱤᱠᱤ ᱵᱚᱱ ᱥᱮᱬᱟᱭᱟ ᱥᱮ ᱡᱟᱦᱟᱸᱭ ᱥᱟᱨᱴᱤᱯᱷᱤᱠᱮᱴ ᱠᱳᱨᱥ ᱨᱮᱵᱚᱱ ᱵᱷᱚᱨᱛᱤ ᱟᱠᱟᱱᱟ, ᱥᱟᱱᱟᱢ ᱠᱚ ᱞᱟᱹᱜᱤᱫ ᱜᱮ ᱱᱚᱣᱟ ᱵᱷᱤᱰᱤᱭᱳ᱾ ᱱᱚᱣᱟ ᱵᱷᱤᱰᱤᱭᱳ ᱛᱟᱞᱟᱛᱮ ᱟᱵᱚ ᱚᱞ ᱪᱤᱠᱤ ᱵᱚᱱ ᱪᱮᱢᱮᱫᱟ, ᱚᱞ ᱪᱤᱠᱤ ᱵᱚᱱ ᱥᱮᱬᱟᱭᱟ᱾ ᱫᱮᱞᱟ ᱛᱟᱦᱚᱞᱮ ᱱᱚᱣᱟ ᱵᱷᱤᱰᱤᱭᱳ ᱱᱤᱛᱚᱜ ᱵᱚᱱ ᱧᱮᱞ ᱞᱮᱜᱮ᱾ ᱱᱚᱣᱟ ᱵᱷᱤᱰᱤᱭᱳ ᱛᱟᱞᱟᱛᱮ ᱱᱤᱛᱚᱜ ᱫᱚ ᱪᱤᱠᱤ ᱠᱚᱵᱚᱱ ᱩᱨᱩᱢᱟ᱾ ᱟᱵᱚ ᱡᱟᱦᱟᱸ ᱚᱞ ᱪᱤᱠᱤ 35 ᱜᱚᱴᱟᱝ ᱦᱮᱱᱟᱜᱼᱟ, ᱚᱱᱟ ᱪᱤᱠᱤ ᱠᱚ ᱚᱠᱟ ᱚᱠᱟ ᱪᱤᱠᱤ ᱠᱚᱫᱚ ᱪᱮᱫ ᱠᱚᱵᱚᱱ ᱢᱮᱱᱫᱟ, ᱚᱱᱟᱜᱮ ᱱᱤᱛᱚᱜ ᱫᱚ ᱵᱚᱱ ᱧᱮᱞ ᱞᱮᱜᱮ᱾ ᱱᱚᱣᱟ ᱡᱟᱦᱟᱸ ᱯᱳᱭᱞᱳ ᱨᱮᱜᱮ ᱵᱚᱱ ᱧᱮᱞ ᱮᱫᱟ, ᱱᱚᱣᱟ ᱫᱚ ᱚ, ᱱᱚᱰᱮ ᱵᱟᱝᱞᱟ ᱪᱤᱠᱤᱛᱮ ᱟᱨ ᱦᱤᱱᱫᱤ ᱪᱤᱠᱤᱛᱮ ᱱᱚᱰᱮ ᱱᱚᱣᱟ ᱨᱮᱱᱟᱜ ᱪᱮᱫ ᱵᱚᱱ ᱢᱮᱛᱟᱜᱼᱟ, ᱚᱱᱟ ᱱᱚᱰᱮ ᱞᱟᱛᱟᱨ ᱨᱮ ᱚᱞ ᱦᱮᱱᱟᱜᱼᱟ᱾ ᱱᱚᱣᱟ ᱫᱚ ᱚ ᱠᱟᱱᱟ᱾ ᱚᱱᱟ ᱱᱚᱣᱟ ᱯᱟᱦᱴᱟ ᱨᱮ, ᱡᱚᱡᱚᱢ ᱯᱟᱦᱴᱟ ᱨᱮ ᱱᱚᱣᱟ ᱫᱚ ᱩᱥᱟᱹᱨᱟ ᱪᱤᱠᱤ᱾ ᱚᱱᱟ ᱛᱟᱭᱱᱚᱢ ᱨᱮ ᱦᱮᱱᱟᱜᱼᱟ ᱚᱛ, ᱚᱜ, ᱚᱝ, ᱚᱞ᱾ ᱞᱟᱛᱟᱨ ᱨᱮ ᱦᱮᱱᱟᱜᱼᱟ ᱟ, ᱟᱠ, ᱟᱡ, ᱟᱢ, ᱟᱣ᱾ ᱯᱟᱹᱴᱷᱩᱣᱟᱹ ᱠᱚ ᱡᱟᱛᱮ ᱯᱟᱲᱦᱟᱣ ᱛᱮ ᱥᱩᱵᱤᱫᱷᱟᱜ ᱢᱟ, ᱚᱱᱟ ᱠᱷᱟᱹᱛᱤᱨ ᱛᱮ ᱱᱚᱰᱮ ᱵᱟᱝᱞᱟ ᱪᱤᱠᱤ ᱟᱨ ᱦᱤᱱᱫᱤ ᱪᱤᱠᱤ ᱛᱮ ᱪᱮᱫ ᱪᱮᱫ ᱪᱤᱠᱤ ᱨᱮᱱᱟᱜ ᱪᱮᱫ ᱪᱮᱫ ᱧᱩᱛᱩᱢ, ᱚᱱᱟ ᱠᱚ ᱞᱟᱛᱟᱨ ᱨᱮ ᱚᱞ ᱢᱮᱱᱟᱜᱼᱟ᱾ ᱡᱚᱡᱚᱢ ᱫᱷᱟᱨᱮ, ᱞᱮᱸᱜᱟ ᱫᱷᱟᱨᱮ ᱡᱟᱦᱟᱸ ᱚᱞ ᱢᱮᱱᱟᱜᱼᱟ, ᱚᱱᱟ ᱫᱚ ᱪᱷᱟᱯᱟ ᱚᱠᱠᱷᱚᱨ ᱠᱟᱱᱟ ᱟᱨ ᱡᱚᱡᱚᱢ ᱫᱷᱟᱨᱮᱱᱟᱜ ᱫᱚ ᱩᱥᱟᱹᱨᱟ ᱚᱞ ᱠᱟᱱᱟ᱾ ᱱᱤᱛᱚᱜ ᱫᱚ ᱵᱚᱱ ᱧᱮᱞ ᱞᱮᱜᱮ, ᱱᱚᱣᱟ ᱫᱚᱠᱚ ᱞᱟᱹᱭᱫᱟ ᱤ, ᱤᱥ, ᱤ, ᱤᱧ, ᱤᱨ᱾ ᱚᱱᱟ ᱞᱟᱛᱟᱨ ᱨᱮ ᱦᱮᱱᱟᱜᱼᱟ ᱩ, ᱩᱪ, ᱩᱫ, ᱩᱲ, ᱩᱭ᱾ ᱱᱚᱰᱮ ᱵᱚᱱ ᱧᱮᱞ ᱮᱫᱟ ᱮ, ᱮᱯᱷ, ᱮᱰ, ᱮᱱ, ᱮᱲ, ᱳ, ᱳᱴ, ᱳᱵ, ᱳ, ᱳ᱾ ᱢᱩᱪᱟᱹᱫ ᱨᱮ ᱦᱮᱱᱟᱜᱼᱟ, ᱱᱚᱣᱟ ᱠᱚᱫᱚ ᱡᱟᱯᱟᱜ ᱪᱤᱠᱤ ᱠᱚ ᱠᱟᱱᱟ᱾ ᱱᱚᱣᱟ ᱫᱚ ᱦᱩᱭᱩᱜ ᱠᱟᱱᱟ ᱢᱩ ᱴᱩᱰᱟᱹᱜ, ᱱᱚᱣᱟ ᱫᱚ ᱜᱟᱹᱦᱞᱟᱹ ᱴᱩᱰᱟᱹᱜ, ᱱᱚᱣᱟ ᱫᱚ ᱨᱮᱞᱟ, ᱱᱚᱣᱟ ᱫᱚ ᱯᱷᱟᱨᱠᱟ, ᱱᱚᱣᱟ ᱫᱚ ᱚᱦᱚᱫ᱾ ᱟᱨ ᱢᱤᱫ ᱫᱷᱟᱣ ᱯᱳᱭᱞᱳ ᱠᱷᱚᱱᱟᱜ ᱤᱧ ᱞᱟᱹᱭ ᱟᱠᱚᱣᱟᱵᱚᱱ ᱠᱟᱱᱟ᱾ ᱱᱚᱜᱼᱚᱭ ᱞᱮᱸᱜᱟ ᱫᱷᱟᱨᱮ ᱡᱟᱦᱟᱸ ᱱᱚᱜᱼᱚᱭ ᱥᱟᱥᱟᱝ ᱵᱚᱠᱥ ᱵᱷᱤᱛᱤᱨ ᱨᱮ ᱦᱮᱱᱟᱜᱼᱟ, ᱱᱚᱣᱟ ᱠᱚᱫᱚ ᱡᱷᱚᱛᱚ ᱜᱮ ᱨᱟᱦᱟ ᱟᱲᱟᱝ ᱠᱟᱱᱟ᱾ ᱟᱨ ᱱᱚᱣᱟ ᱥᱟᱫᱟ ᱨᱚᱝ ᱵᱷᱤᱛᱤᱨ ᱨᱮ ᱡᱟᱦᱟᱸ ᱠᱚ ᱦᱮᱱᱟᱜᱼᱟ, ᱱᱚᱣᱟ ᱠᱚᱫᱚ ᱠᱮᱪᱮᱫ ᱟᱲᱟᱝ ᱠᱟᱱᱟ᱾ ᱚ ᱛᱮ ᱟᱹᱭᱩᱨ ᱠᱟᱱᱟ᱾ ᱚᱛ, ᱚᱜ, ᱚᱝ, ᱚᱞ᱾ ᱟ ᱨᱟᱦᱟ ᱟᱲᱟᱝ ᱛᱮ ᱟᱹᱭᱩᱨ ᱠᱟᱱᱟ᱾ ᱟᱠ, ᱟᱡ, ᱟᱢ, ᱟᱹᱣ᱾ ᱤ ᱛᱮ ᱤᱥ, ᱤ, ᱤᱧ, ᱤᱨ᱾ ᱩ ᱛᱮ ᱩᱪ, ᱩᱫ, ᱩᱲ, ᱩᱭ᱾ ᱮ ᱛᱮ ᱟᱹᱭᱩᱨ ᱠᱟᱱᱟ᱾ ᱮᱯᱷ, ᱮᱰ, ᱮᱱ, ᱮᱲ᱾ ᱳ ᱛᱮ ᱟᱹᱭᱩᱨ ᱠᱟᱱᱟ᱾ ᱳᱴ, ᱳᱵ, ᱳᱝ, ᱳᱦ᱾ ᱢᱩᱪᱟᱹᱫ ᱨᱮ ᱱᱚᱣᱟ ᱠᱚᱫᱚ ᱞᱟᱛᱟᱨ ᱨᱮ ᱡᱟᱦᱟᱸ ᱠᱚ ᱦᱮᱱᱟᱜᱼᱟ, ᱱᱚᱣᱟ ᱠᱚᱫᱚ ᱡᱟᱯᱟᱜ ᱪᱤᱠᱤ ᱠᱟᱱᱟ᱾ ᱯᱳᱭᱞᱳ ᱨᱮ ᱦᱮᱱᱟᱜᱼᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱛᱟᱦᱚᱞᱮ ᱪᱤᱠᱤ ᱠᱚᱵᱚᱱ ᱧᱮᱞ ᱠᱮᱫᱟ, ᱚᱠᱟᱴᱟᱜ ᱪᱤᱠᱤ ᱪᱮᱫ ᱧᱩᱛᱩᱢ, ᱚᱱᱟ ᱠᱚᱵᱚᱱ ᱯᱟᱲᱦᱟᱣ ᱠᱮᱫᱟ᱾ ᱱᱤᱛᱚᱜ ᱫᱚᱵᱚᱱ ᱧᱮᱞᱟ, ᱯᱳᱭᱞᱳ ᱡᱟᱦᱟᱸ ᱚᱠᱠᱷᱚᱨ ᱛᱟᱦᱮᱸ ᱠᱟᱱᱟ, ᱡᱟᱦᱟᱸ ᱪᱤᱠᱤ ᱛᱟᱦᱮᱸ ᱠᱟᱱᱟ ᱚ, ᱚᱱᱟ ᱚ ᱛᱮ ᱪᱮᱫ ᱞᱮᱠᱟ ᱠᱟᱛᱮᱫ ᱟᱹᱲᱟᱹ ᱠᱚ ᱜᱟᱵᱟᱱᱚᱜ ᱠᱟᱱᱟ, ᱚᱱᱟᱜᱮ ᱯᱳᱭᱞᱳ ᱨᱮᱜᱮ ᱵᱚᱱ ᱧᱮᱞᱟ᱾ ᱚ ᱯᱳᱭᱞᱳ ᱨᱮ ᱵᱟᱹᱭᱥᱟᱹᱣ ᱠᱟᱛᱮᱫ, ᱚᱱᱟ ᱯᱚᱨᱮ ᱠᱮᱪᱮᱫ ᱟᱲᱟᱝ ᱠᱚ ᱵᱟᱹᱭᱥᱟᱹᱣ ᱠᱟᱛᱮᱫ ᱪᱮᱫ ᱞᱮᱠᱟ ᱠᱟᱛᱮᱫ ᱟᱹᱲᱟᱹ ᱛᱮᱭᱟᱨᱚᱜ ᱠᱟᱱᱟ, ᱚᱱᱟᱜᱮ ᱱᱚᱰᱮ ᱵᱚᱱ ᱧᱮᱞ ᱮᱫᱟ᱾ ᱯᱳᱭᱞᱳ ᱨᱮ ᱚ ᱦᱮᱱᱟᱜᱼᱟ, ᱚᱱᱟ ᱛᱟᱭᱱᱚᱢ ᱨᱮ ᱦᱮᱱᱟᱜᱼᱟ ᱚᱛ᱾ ᱚᱛ ᱫᱚᱵᱚᱱ ᱞᱟᱹᱭ ᱮᱫᱟ, ᱠᱤᱱᱛᱩ ᱚᱛ ᱨᱮᱱᱟᱜ ᱚ ᱫᱚ ᱠᱤᱱᱛᱩ ᱟᱹᱲᱟᱹ ᱵᱮᱱᱟᱣ ᱥᱚᱢᱚᱭ ᱫᱚ ᱵᱟᱝ ᱞᱟᱜᱟᱛᱚᱜᱼᱟ, ᱢᱟᱱᱮ ᱱᱚᱣᱟ ᱫᱚ ᱥᱩᱫᱷᱩ ᱛᱚ ᱜᱮ ᱞᱟᱜᱟᱛᱚᱜᱼᱟ᱾ ᱚᱱᱟ ᱠᱷᱟᱹᱛᱤᱨ ᱛᱮ ᱱᱚᱰᱮ ᱵᱚᱱ ᱧᱮᱞ ᱮᱫᱟ ᱚ ᱟᱨ ᱛᱚ ᱢᱤᱞᱟᱹᱣ ᱠᱟᱛᱮ ᱦᱩᱭᱩᱜ ᱠᱟᱱᱟ ᱚᱛ᱾ ᱚᱱᱠᱟᱜᱮ ᱱᱚᱰᱮ ᱵᱚᱱ ᱧᱮᱞᱟ ᱚ ᱥᱟᱶᱛᱮ ᱚᱜ ᱡᱚᱯᱲᱟᱣ ᱠᱟᱛᱮ ᱦᱩᱭᱩᱜ ᱠᱟᱱᱟ ᱚᱜ᱾ ᱞᱟᱛᱟᱨ ᱨᱮ ᱦᱮᱱᱟᱜᱼᱟ ᱚ ᱥᱟᱶᱛᱮ ᱚᱞ ᱡᱚᱯᱲᱟᱣ ᱠᱟᱛᱮ ᱦᱩᱭᱩᱜ ᱠᱟᱱᱟ ᱚᱞ᱾ ᱱᱚᱰᱮ ᱵᱚᱱ ᱧᱮᱞ ᱮᱫᱟ ᱚ ᱥᱟᱶᱛᱮ ᱮᱱ ᱡᱚᱯᱲᱟᱣ ᱠᱟᱛᱮ ᱦᱩᱭᱩᱜ ᱠᱟᱱᱟ ᱚᱱ᱾ ᱦᱮᱸᱥᱮ, ᱱᱤᱝᱠᱟᱹ ᱠᱟᱛᱮᱫ ᱜᱮ ᱯᱚᱨ ᱯᱚᱨ ᱟᱹᱲᱟᱹ ᱠᱚ ᱵᱮᱱᱟᱣ ᱜᱟᱱᱚᱜᱼᱟ᱾ ᱱᱚᱰᱮ ᱵᱚᱱ ᱧᱮᱞ ᱮᱫᱟ, ᱚ ᱥᱟᱶᱛᱮ ᱤᱨ ᱡᱚᱯᱲᱟᱣ ᱠᱟᱛᱮ ᱚᱨ ᱦᱩᱭ ᱠᱟᱱᱟ, ᱚᱱᱟ ᱚᱨ ᱥᱟᱶᱛᱮ ᱚᱝ, ᱱᱚᱰᱮ ᱱᱚᱣᱟ ᱠᱤᱱ ᱵᱟᱱᱟᱨ ᱡᱚᱯᱲᱟᱣ ᱠᱟᱛᱮ ᱦᱩᱭᱩᱜ ᱠᱟᱱᱟ ᱚᱨᱚᱝ᱾ ᱚ, ᱤᱨ ᱟᱨ ᱚ ᱥᱟᱶᱛᱮ ᱚᱝ, ᱱᱚᱣᱟ ᱯᱩᱱᱭᱟᱹ ᱛᱮ ᱚᱨᱚᱝ᱾ ᱚᱱᱠᱟᱜᱮ ᱱᱚᱰᱮ ᱵᱚᱱ ᱧᱮᱞᱟ, ᱚᱱ ᱥᱟᱶᱛᱮ ᱚᱞ ᱡᱚᱯᱲᱟᱣ ᱠᱟᱛᱮ ᱦᱩᱭᱩᱜ ᱠᱟᱱᱟ ᱚᱱᱚᱞ᱾ ᱚᱞ ᱥᱟᱶᱛᱮ ᱚᱜ ᱡᱚᱯᱲᱟᱣ ᱠᱟᱛᱮ ᱦᱩᱭᱩᱜ ᱠᱟᱱᱟ ᱚᱞᱚᱜ᱾ ᱱᱚᱰᱮ ᱵᱚᱱ ᱧᱮᱞᱟ ᱟᱨᱚ ᱚᱨ ᱥᱟᱶᱛᱮ ᱥᱚ, ᱢᱟᱱᱮ ᱤᱥ ᱚ ᱡᱚᱯᱲᱟᱣ ᱠᱟᱛᱮ ᱦᱩᱭᱩᱜ ᱠᱟᱱᱟ ᱥᱚ ᱥᱟᱶᱛᱮ ᱚᱝ, ᱱᱚᱣᱟ ᱯᱮᱭᱟ ᱡᱚᱯᱲᱟᱣ ᱠᱟᱛᱮ ᱦᱩᱭᱩᱜ ᱠᱟᱱᱟ ᱚᱨᱥᱚᱝ᱾ ᱱᱚᱰᱮ ᱞᱟᱛᱟᱨ ᱨᱮ ᱵᱚᱱ ᱧᱮᱞᱟ ᱚᱱ, ᱛᱟᱨᱯᱚᱨᱮ ᱛᱚ ᱟᱨ ᱤᱨ, ᱱᱚᱰᱮ ᱡᱚᱯᱲᱟᱣ ᱠᱟᱛᱮ ᱦᱩᱭᱩᱜ ᱠᱟᱱᱟ ᱚᱱᱛᱚᱨ᱾ ᱚᱱᱠᱟ ᱠᱟᱛᱮ ᱜᱮ ᱵᱟᱝᱞᱟ ᱪᱤᱠᱤ ᱞᱮᱠᱟ ᱫᱚ ᱵᱟᱝ, ᱤᱝᱞᱤᱥ ᱪᱤᱠᱤ ᱡᱟᱦᱟᱸ ᱞᱮᱠᱟ ᱵᱚᱱ ᱧᱮᱞᱟ, ᱤᱝᱞᱤᱥ ᱪᱤᱠᱤ ᱨᱮ ᱯᱚᱨ ᱯᱚᱨ ᱚᱸᱰᱮ ᱡᱩᱠᱛᱟᱠᱠᱷᱚᱨ ᱠᱚ ᱵᱟᱹᱱᱩᱜᱼᱟ᱾ ᱱᱚᱝᱠᱟ ᱜᱮ ᱟᱵᱚ ᱥᱟᱱᱛᱟᱲᱤ ᱪᱤᱠᱤ ᱨᱮᱦᱚᱸ ᱡᱩᱠᱛᱟᱠᱠᱷᱚᱨ ᱞᱮᱠᱟ ᱛᱮᱫᱚ ᱵᱟᱝ ᱵᱚᱱ ᱵᱮᱵᱚᱦᱟᱨ ᱜᱮᱭᱟ ᱵᱮᱥᱤᱨ ᱵᱷᱟᱜᱽ ᱪᱤᱠᱤ ᱜᱮ᱾ ᱚᱱᱟ ᱠᱷᱟᱹᱛᱤᱨ ᱜᱮ ᱤᱝᱞᱤᱥ ᱨᱮ ᱪᱮᱫ ᱞᱮᱠᱟ ᱵᱷᱟᱵᱽᱛᱮ ᱯᱚᱨ ᱯᱚᱨ ᱵᱟᱹᱭᱥᱟᱹᱣ ᱤᱫᱤᱜᱼᱟ ᱪᱤᱠᱤ ᱠᱚ, ᱪᱤᱠᱤ ᱵᱟᱹᱭᱥᱟᱹᱣ ᱠᱟᱛᱮ ᱟᱹᱲᱟᱹ ᱠᱚ ᱛᱮᱭᱟᱨᱚᱜᱼᱟ, ᱚᱱᱠᱟ ᱜᱮ ᱱᱚᱰᱮ ᱦᱚᱸ ᱟᱵᱚ ᱥᱟᱱᱛᱟᱲᱤ ᱚᱞ ᱪᱤᱠᱤ ᱨᱮᱦᱚᱸ ᱵᱚᱱ ᱧᱮᱞᱟ᱾ ᱱᱤᱛᱚᱜ ᱫᱚ ᱯᱳᱭᱞᱳ ᱱᱚᱰᱮ ᱵᱚᱱ ᱧᱮᱞ ᱠᱮᱫᱟ, ᱚ ᱫᱚ ᱯᱳᱭᱞᱳ ᱨᱮ, ᱠᱮᱪᱮᱫ ᱟᱲᱟᱝ ᱠᱚᱨᱮᱱᱟᱜ ᱯᱳᱭᱞᱳ ᱨᱮ ᱵᱟᱹᱭᱥᱟᱹᱣ ᱠᱟᱛᱮ ᱟᱹᱲᱟᱹ ᱠᱚ ᱜᱟᱵᱟᱱ᱾ ᱱᱤᱛᱚᱜ ᱫᱚᱵᱚᱱ ᱧᱮᱞ ᱞᱮᱜᱮ, ᱚᱱᱟ ᱚ ᱜᱮ ᱠᱮᱪᱮᱫ ᱟᱲᱟᱝ ᱠᱚᱨᱮᱱᱟᱜ ᱯᱚᱨᱮ ᱵᱟᱹᱭᱥᱟᱹᱣ ᱠᱟᱛᱮ ᱪᱮᱫ ᱞᱮᱠᱟ ᱠᱟᱛᱮ ᱟᱹᱲᱟᱹᱭ ᱜᱟᱵᱟᱱ ᱫᱟ᱾ ᱱᱚᱰᱮ ᱵᱚᱱ ᱧᱮᱞᱟ, ᱯᱳᱭᱞᱳ ᱨᱮ ᱦᱮᱱᱟᱜ ᱚᱞ, ᱚᱞ, ᱚᱱᱟ ᱛᱟᱭᱱᱚᱢ ᱚ, ᱵᱟᱱᱟᱨ ᱢᱤᱫ ᱥᱟᱶᱛᱮ ᱡᱚᱯᱲᱟᱣ ᱠᱟᱛᱮ ᱦᱩᱭᱩᱜ ᱠᱟᱱᱟ ᱞᱚ᱾ ᱚᱞ ᱟᱨ ᱚ ᱡᱚᱯᱲᱟᱣ ᱠᱟᱛᱮ ᱞᱚ᱾ ᱚᱱᱠᱟᱜᱮ ᱱᱚᱰᱮ ᱵᱚᱱ ᱧᱮᱞ ᱮᱫᱟ, ᱚ ᱟᱨ ᱚ ᱡᱚᱯᱲᱟᱣ ᱠᱟᱛᱮ ᱦᱩᱭᱩᱜ ᱠᱟᱱᱟ ᱜᱚ᱾ ᱟᱢ ᱟᱨ ᱚ ᱡᱚᱯᱲᱟᱣ ᱠᱟᱛᱮ ᱦᱩᱭᱩᱜ ᱠᱟᱱᱟ ᱢᱚ᱾ ᱤᱨ ᱟᱨ ᱚ ᱡᱚᱯᱲᱟᱣ ᱠᱟᱛᱮ ᱦᱩᱭᱩᱜ ᱠᱟᱱᱟ ᱨᱚ᱾ ᱱᱚᱜᱼᱚ ᱱᱚᱝᱠᱟ ᱜᱮ ᱵᱟᱨᱭᱟ ᱪᱤᱠᱤ ᱡᱚᱯᱲᱟᱣ ᱠᱟᱛᱮ ᱢᱤᱫᱴᱮᱱ ᱟᱹᱲᱟᱹ ᱵᱚᱱ ᱧᱟᱢ ᱮᱫᱟ᱾ ᱚᱱᱠᱟ ᱜᱮ ᱟᱨᱚ ᱟᱹᱲᱟᱹ ᱠᱚ ᱡᱚᱯᱲᱟᱣ ᱠᱟᱛᱮ ᱡᱩᱫᱤ ᱵᱚᱱ ᱧᱮᱞᱟ, ᱮᱱ ᱟᱨ ᱚ ᱡᱚᱯᱲᱟᱣ ᱠᱟᱛᱮ ᱦᱩᱭ ᱠᱟᱱᱟ ᱱᱚ, ᱟᱨ ᱚᱵ ᱟᱨ ᱚ ᱡᱚᱯᱲᱟᱣ ᱠᱟᱛᱮ ᱦᱩᱭᱩᱜ ᱠᱟᱱᱟ ᱵᱚ᱾ ᱱᱚᱣᱟ ᱠᱤᱱ ᱱᱚ ᱟᱨ ᱵᱚ ᱡᱚᱯᱲᱟᱣ ᱠᱟᱛᱮ ᱦᱩᱭᱩᱜ ᱠᱟᱱᱟ ᱱᱚᱵᱚ᱾ ᱚᱱᱠᱟᱜᱮ ᱚᱞ ᱚ ᱞᱚ, ᱚᱞ ᱚ ᱞᱚ, ᱞᱚ ᱞᱚ, ᱚᱸᱰᱮ ᱞᱚᱞᱚ ᱦᱩᱭᱩᱜ ᱠᱟᱱᱟ ᱱᱚᱣᱟ ᱫᱚ᱾ ᱡᱚ ᱟᱡ ᱚ, ᱟᱡ ᱚ, ᱡᱚ, ᱡᱚ᱾ ᱱᱚᱰᱮ ᱡᱚᱯᱲᱟᱣ ᱠᱟᱛᱮ ᱦᱩᱭᱩᱜ ᱠᱟᱱᱟ ᱡᱚᱡᱚ᱾ ᱱᱚᱰᱮ ᱵᱚᱱ ᱧᱮᱞ ᱮᱫᱟ ᱜᱚ, ᱛᱚ ᱟᱨ ᱟᱢ, ᱜᱚᱛᱚᱢ᱾ ᱦᱚ, ᱮᱲ, ᱥᱚᱨᱤ, ᱮᱲ ᱟᱨ ᱢᱚ, ᱦᱚᱲᱢᱚ᱾ ᱚᱱᱠᱟᱜᱮ ᱛᱚ, ᱯᱚ ᱟᱨ ᱚᱞ, ᱛᱚᱯᱚᱞ᱾ ᱚᱱᱠᱟ ᱠᱟᱛᱮ ᱪᱤᱠᱤ ᱠᱚ ᱯᱳᱭᱞᱳ ᱨᱮ ᱵᱟᱹᱭᱥᱟᱹᱣ ᱠᱟᱛᱮ ᱦᱚᱸ, ᱢᱟᱱᱮ ᱡᱟᱯᱟᱜ ᱪᱤᱠᱤᱧ ᱞᱟᱹᱭᱫᱟ, ᱠᱮᱪᱮᱫ ᱪᱤᱠᱤ ᱠᱚᱨᱮᱱᱟᱜ ᱯᱳᱭᱞᱳ ᱨᱮ ᱡᱚᱯᱲᱟᱣ ᱠᱟᱛᱮ ᱦᱚᱸ ᱟᱹᱲᱟᱹ ᱠᱚ ᱜᱟᱵᱟᱱ ᱜᱟᱱᱚᱜᱼᱟ᱾ ᱟᱨ ᱠᱮᱪᱮᱫ ᱪᱤᱠᱤ ᱠᱚᱨᱮᱱᱟᱜ ᱯᱚᱨᱮ ᱥᱮ ᱛᱟᱭᱱᱚᱢ ᱨᱮ ᱡᱚᱯᱲᱟᱣ ᱠᱟᱛᱮ ᱦᱚᱸ ᱧᱮᱞ ᱫᱟᱵᱚᱱ ᱟᱹᱰᱤᱜᱟᱱ ᱟᱹᱲᱟᱹ ᱵᱮᱱᱟᱣ ᱜᱟᱱᱚᱜ ᱠᱟᱱᱟ᱾ ᱱᱚᱝᱠᱟ ᱟᱹᱲᱟᱹ ᱟᱨᱚ ᱟᱯᱮ ᱡᱩᱫᱤ ᱟᱯᱮ ᱡᱟᱦᱟᱸᱭ ᱠᱚᱴᱷᱮᱱ ᱚᱞ ᱪᱮᱢᱮᱫ, ᱚᱞ ᱤᱛᱟᱹ ᱵᱳᱭ ᱠᱚ ᱦᱮᱱᱟᱜᱼᱟ, ᱟᱯᱮ ᱚᱱᱟ ᱵᱳᱭ ᱠᱚᱨᱮ ᱯᱮ ᱧᱮᱞᱟ, ᱱᱤᱝᱠᱟᱹ ᱜᱮ ᱟᱹᱰᱤᱜᱟᱱ ᱟᱹᱲᱟᱹ ᱠᱚ ᱦᱮᱱᱟᱜᱼᱟ᱾ ᱚ ᱯᱳᱭᱞᱳ ᱨᱮ ᱞᱟᱜᱟᱛ ᱠᱟᱛᱮ ᱥᱮ ᱠᱮᱪᱮᱫ ᱟᱲᱟᱝ ᱠᱚᱨᱮᱱᱟᱜ ᱯᱳᱭᱞᱳ ᱨᱮ ᱟᱨ ᱠᱮᱪᱮᱫ ᱟᱲᱟᱝ ᱠᱚᱨᱮᱱᱟᱜ ᱯᱚᱨᱮ ᱞᱟᱜᱟᱣ ᱠᱟᱛᱮ ᱦᱚᱸ ᱟᱹᱰᱤᱜᱟᱱ ᱟᱹᱲᱟᱹ ᱚᱸᱰᱮ ᱯᱮ ᱧᱮᱞ ᱧᱟᱢᱟ᱾ ᱱᱤᱛᱚᱜ ᱫᱚᱵᱚᱱ ᱧᱮᱞᱟ ᱟ ᱛᱮ ᱪᱮᱫ ᱞᱮᱠᱟ ᱠᱟᱛᱮ ᱟᱹᱲᱟᱹ ᱠᱚ ᱜᱟᱵᱟᱱᱚᱜ ᱠᱟᱱᱟ᱾ ᱱᱚᱰᱮ ᱵᱚᱱ ᱧᱮᱞ ᱮᱫᱟ ᱟ ᱠᱮᱪᱮᱫ ᱟᱲᱟᱝ ᱠᱚᱨᱮᱱᱟᱜ ᱯᱳᱭᱞᱳ ᱨᱮ ᱞᱟᱜᱟᱣ ᱠᱟᱛᱮ ᱪᱮᱫ ᱞᱮᱠᱟ ᱟᱹᱲᱟᱹ ᱦᱩᱭᱩᱜ ᱠᱟᱱᱟ, ᱧᱮᱞ ᱞᱮᱜᱮ ᱵᱚᱱ᱾ ᱟ ᱟᱨ ᱟᱢ, ᱱᱚᱣᱟ ᱠᱤᱱ ᱡᱚᱯᱲᱟᱣ ᱠᱟᱛᱮ ᱦᱩᱭᱩᱜ ᱠᱟᱱᱟ ᱟᱢ᱾ ᱟ ᱟᱨ ᱚ ᱡᱚᱯᱲᱟᱣ ᱠᱟᱛᱮ ᱦᱩᱭᱩᱜ ᱠᱟᱱᱟ ᱟᱜ᱾ ᱚᱸᱰᱮ ᱟᱜ, ᱜᱚ ᱫᱚ ᱟᱵᱚ ᱠᱤᱪᱷᱩ ᱠᱤᱪᱷᱩ ᱠᱷᱮᱛᱨᱮ ᱫᱚ ᱵᱤᱥᱚᱨᱜᱚ ᱞᱮᱠᱟ, ᱵᱟᱝᱞᱟ ᱡᱟᱦᱟᱸ ᱵᱤᱥᱚᱨᱜᱚ ᱠᱟᱱᱟ, ᱚᱱᱠᱟ ᱜᱮᱵᱚᱱ ᱵᱮᱵᱚᱦᱟᱨᱟ᱾ ᱚᱱᱟ ᱠᱷᱟᱹᱛᱤᱨ ᱛᱮ ᱱᱚᱰᱮ ᱵᱟᱨᱭᱟ ᱜᱮ ᱚᱞ ᱦᱮᱱᱟᱜᱼᱟ᱾ ᱱᱚᱰᱮ ᱵᱚᱱ ᱧᱮᱞ ᱮᱫᱟ ᱟ ᱟᱨ ᱚᱞ ᱡᱚᱯᱲᱟᱣ ᱠᱟᱛᱮ ᱦᱩᱭᱩᱜ ᱠᱟᱱᱟ ᱟᱞ᱾ ᱟ ᱟᱨ ᱚᱝ ᱡᱚᱯᱲᱟᱣ ᱠᱟᱛᱮ ᱦᱩᱭᱩᱜ ᱠᱟᱱᱟ ᱟᱝ᱾ ᱱᱚᱰᱮ ᱵᱚᱱ ᱧᱮᱞ ᱠᱮᱫᱟ ᱵᱟᱨᱭᱟ ᱠᱟᱛᱮ ᱪᱤᱠᱤ ᱡᱚᱯᱲᱟᱣ ᱠᱟᱛᱮ ᱢᱤᱫᱴᱮᱱ ᱢᱤᱫᱴᱮᱱ ᱟᱹᱲᱟᱹ ᱱᱚᱰᱮ ᱦᱩᱭ ᱠᱟᱱᱟ᱾ ᱦᱚᱸᱜᱼᱚ ᱱᱟ ᱡᱮ ᱵᱟᱨᱭᱟ ᱠᱟᱛᱮ ᱪᱤᱠᱤ ᱡᱚᱯᱲᱟᱣ ᱠᱟᱛᱮ ᱢᱤᱫᱴᱮᱱ ᱢᱤᱫᱴᱮᱱ ᱟᱹᱲᱟᱹ, ᱚᱱᱟ ᱠᱚᱦᱚᱸ ᱡᱩᱫᱤ ᱟᱨᱚ ᱵᱚᱱ ᱡᱚᱯᱲᱟᱣᱟ, ᱛᱟᱦᱚᱞᱮ ᱠᱷᱟᱱ ᱟᱨᱚ ᱢᱟᱨᱟᱝ ᱧᱚᱜ ᱟᱹᱲᱟᱹ ᱵᱚᱱ ᱧᱟᱢᱟ᱾ ᱱᱚᱰᱮ ᱵᱚᱱ ᱧᱮᱞ ᱞᱮᱜᱮ, ᱡᱮᱢᱚᱱ ᱟᱢ ᱟᱨ ᱟᱜ, ᱱᱚᱣᱟ ᱠᱤᱱ ᱵᱟᱨᱭᱟ ᱡᱚᱯᱲᱟᱣ ᱠᱟᱛᱮ ᱦᱩᱭᱩᱜ ᱠᱟᱱᱟ ᱟᱢᱟᱜ᱾ ᱟᱞ ᱟᱨ ᱟᱝ, ᱱᱚᱣᱟ ᱠᱤᱱ ᱵᱟᱨᱭᱟ ᱟᱹᱲᱟᱹ ᱡᱚᱯᱲᱟᱣ ᱠᱟᱛᱮ ᱦᱩᱭᱩᱜ ᱠᱟᱱᱟ ᱟᱞᱟᱝ᱾ ᱟᱨ ᱟᱨ ᱟᱲ, ᱱᱚᱣᱟ ᱠᱤᱱ ᱵᱟᱨᱭᱟ ᱟᱹᱲᱟᱹ ᱡᱚᱯᱲᱟᱣ ᱠᱟᱛᱮ ᱦᱩᱭᱩᱜ ᱠᱟᱱᱟ ᱟᱨᱟᱲ᱾ ᱚᱱᱟ ᱛᱟᱭᱱᱚᱢ ᱱᱚᱰᱮ ᱵᱚᱱ ᱧᱮᱞ ᱮᱫᱟ ᱟᱱ ᱟᱨ ᱟᱜ, ᱱᱚᱣᱟ ᱠᱤᱱ ᱵᱟᱱᱟᱨ ᱟᱹᱲᱟᱹ ᱡᱚᱯᱲᱟᱣ ᱠᱟᱛᱮ ᱦᱩᱭᱩᱜ ᱠᱟᱱᱟ ᱟᱱᱟᱜ᱾ ᱟᱱ ᱟᱨ ᱟᱴ, ᱱᱚᱣᱟ ᱠᱤᱱ ᱵᱟᱱᱟᱨ ᱟᱹᱲᱟᱹ ᱡᱚᱯᱲᱟᱣ ᱠᱟᱛᱮ ᱦᱩᱭᱩᱜ ᱠᱟᱱᱟ ᱟᱱᱟᱴ᱾ ᱚᱱᱠᱟ ᱯᱳᱭᱞᱳ ᱨᱮ ᱢᱟᱱᱮ ᱠᱮᱪᱮᱫ ᱟᱲᱟᱝ ᱠᱚᱨᱮᱱᱟᱜ, ᱠᱮᱪᱮᱫ ᱪᱤᱠᱤ ᱠᱚᱨᱮᱱᱟᱜ ᱯᱳᱭᱞᱳ ᱨᱮ ᱟ ᱞᱟᱜᱟᱣ ᱠᱟᱛᱮ ᱱᱚᱰᱮ ᱵᱚᱱ ᱧᱮᱞ ᱠᱮᱫᱟ ᱟᱹᱲᱟᱹ ᱠᱚᱨᱮᱱᱟᱜ ᱜᱟᱵᱟᱱ᱾ ᱱᱤᱛᱚᱜ ᱵᱚᱱ ᱧᱮᱞ ᱞᱮᱜᱮ, ᱠᱮᱪᱮᱫ ᱪᱤᱠᱤ ᱯᱳᱭᱞᱳ ᱨᱮ ᱛᱟᱦᱮᱱᱟ ᱟᱨ ᱚᱱᱟ ᱛᱟᱭᱱᱚᱢ ᱨᱮ ᱟ ᱡᱩᱫᱤ ᱵᱚᱱ ᱞᱟᱜᱟᱣᱟ, ᱛᱟᱦᱚᱞᱮ ᱪᱮᱫ ᱞᱮᱠᱟ ᱠᱟᱛᱮ ᱟᱹᱲᱟᱹ ᱠᱚ ᱵᱮᱱᱟᱜᱼᱟ᱾ ᱱᱚᱰᱮ ᱵᱚᱱ ᱧᱮᱞ ᱮᱫᱟ ᱯᱳᱭᱞᱳ ᱨᱮ ᱦᱮᱱᱟᱜᱼᱟ ᱟᱢ, ᱛᱟᱨᱯᱚᱨᱮ ᱦᱮᱱᱟᱜᱼᱟ ᱟ᱾ ᱱᱚᱣᱟ ᱫᱚ ᱦᱩᱭᱱᱟ ᱪᱮᱫ ᱞᱮᱠᱟ? ᱢᱟ᱾ ᱟᱢ, ᱟ, ᱢᱟ᱾ ᱱᱚᱰᱮ ᱵᱚᱱ ᱧᱮᱞᱟ ᱳᱵ ᱟᱨ ᱟ, ᱱᱚᱣᱟ ᱠᱤᱱ ᱵᱟᱱᱟᱨ ᱪᱤᱠᱤ ᱡᱚᱯᱲᱟᱣ ᱠᱟᱛᱮ ᱦᱩᱭᱩᱜ ᱠᱟᱱᱟ ᱵᱟ᱾ ᱚᱱᱠᱟᱜᱮ ᱱᱚᱰᱮ ᱵᱚᱱ ᱧᱮᱞᱟ ᱩᱫ ᱟᱨ ᱟ, ᱱᱚᱣᱟ ᱠᱤᱱ ᱵᱟᱱᱟᱨ ᱪᱤᱠᱤ ᱡᱚᱯᱲᱟᱣ ᱠᱟᱛᱮ ᱦᱩᱭᱩᱜ ᱠᱟᱱᱟ ᱫᱟ᱾ ᱟᱠ ᱟᱨ ᱟ, ᱱᱚᱣᱟ ᱠᱤᱱ ᱵᱟᱱᱟᱨ ᱪᱤᱠᱤ ᱡᱚᱯᱲᱟᱣ ᱠᱟᱛᱮ ᱦᱩᱭᱩᱜ ᱠᱟᱱᱟ ᱠᱟ᱾ ᱱᱚᱰᱮ ᱵᱚᱱ ᱧᱮᱞ ᱠᱮᱫᱟ ᱵᱟᱨᱭᱟ ᱪᱤᱠᱤ ᱡᱚᱯᱲᱟᱣ ᱠᱟᱛᱮ ᱪᱮᱫ ᱞᱮᱠᱟ ᱠᱟᱛᱮ ᱢᱤᱫᱴᱮᱱ ᱟᱹᱲᱟᱹ ᱵᱮᱱᱟᱜ ᱠᱟᱱᱟ᱾ ᱚᱱᱠᱟᱜᱮ ᱚᱱᱟ ᱵᱟᱱᱟᱨ ᱪᱤᱠᱤ, ᱡᱟᱦᱟᱸ ᱵᱟᱨᱭᱟ ᱪᱤᱠᱤ ᱠᱟᱛᱮ ᱡᱚᱯᱲᱟᱣ ᱠᱟᱛᱮ ᱡᱟᱦᱟᱸ ᱟᱹᱲᱟᱹ, ᱚᱱᱟ ᱠᱚ ᱟᱨᱚ ᱡᱩᱫᱤ ᱟᱨᱚ ᱵᱚᱱ ᱡᱚᱯᱲᱟᱣᱟ, ᱛᱟᱦᱚᱞᱮ ᱪᱮᱫ ᱞᱮᱠᱟ ᱟᱹᱲᱟᱹ ᱱᱚᱰᱮ ᱵᱚᱱ ᱧᱟᱢᱟ, ᱧᱮᱞ ᱞᱮᱜᱮ ᱵᱚᱱ᱾ ᱱᱚᱰᱮ ᱩᱫ ᱟᱨ ᱟ ᱡᱚᱯᱲᱟᱣ ᱠᱟᱛᱮ ᱦᱩᱭ ᱠᱟᱱᱟ ᱫᱟ, ᱟᱨ ᱟᱠ ᱟᱨ ᱟ ᱡᱚᱯᱲᱟᱣ ᱠᱟᱛᱮ ᱦᱩᱭ ᱠᱟᱱᱟ ᱠᱟ᱾ ᱱᱚᱣᱟ ᱠᱤᱱ ᱵᱟᱱᱟᱨ ᱡᱚᱯᱲᱟᱣ ᱠᱟᱛᱮ ᱦᱩᱭᱩᱜ ᱠᱟᱱᱟ ᱫᱟᱠᱟ᱾ ᱚᱱᱠᱟᱜᱮ ᱱᱚᱰᱮ ᱦᱩᱭ ᱠᱟᱱᱟ ᱢᱟ ᱟᱨ ᱱᱚᱰᱮ ᱢᱟ, ᱱᱚᱣᱟ ᱠᱚ ᱡᱚᱛᱚ ᱡᱚᱯᱲᱟᱣ ᱠᱟᱛᱮ ᱦᱩᱭᱩᱜ ᱠᱟᱱᱟ ᱢᱟᱢᱟ᱾ ᱱᱚᱰᱮ ᱦᱮᱱᱟᱜᱼᱟ ᱵᱟ ᱟᱨ ᱮᱱ ᱟᱨ ᱟ ᱡᱚᱯᱲᱟᱣ ᱠᱟᱛᱮ ᱱᱟ, ᱱᱚᱰᱮ ᱵᱚᱱ ᱧᱟᱢ ᱮᱫᱟ ᱵᱟᱱᱟ᱾ ᱱᱚᱰᱮ ᱟᱨᱚ ᱵᱚᱱ ᱧᱮᱞ ᱞᱮᱜᱮ, ᱩᱴ ᱟᱨ ᱟ ᱡᱚᱯᱲᱟᱣ ᱴᱟ ᱦᱩᱭ ᱠᱟᱱᱟ ᱟᱨ ᱟᱠ ᱟᱨ ᱟ ᱡᱚᱯᱲᱟᱣ ᱠᱟᱛᱮ ᱠᱟ, ᱱᱚᱣᱟ ᱠᱚ ᱡᱚᱛᱚ ᱡᱚᱯᱲᱟᱣ ᱠᱟᱛᱮ ᱦᱩᱭᱩᱜ ᱠᱟᱱᱟ ᱴᱟᱠᱟ᱾ ᱱᱚᱰᱮ ᱜᱟ, ᱵᱟ ᱟᱨ ᱮᱱ, ᱱᱚᱣᱟ ᱠᱚ ᱡᱚᱛᱚ ᱡᱚᱯᱲᱟᱣ ᱠᱟᱛᱮ ᱦᱩᱭᱩᱜ ᱠᱟᱱᱟ ᱜᱟᱵᱟᱱ᱾ ᱦᱟ, ᱢᱟ ᱟᱨ ᱚᱞ, ᱱᱚᱣᱟ ᱠᱚ ᱡᱚᱯᱲᱟᱣ ᱠᱟᱛᱮ ᱦᱩᱭᱩᱜ ᱠᱟᱱᱟ ᱦᱟᱢᱟᱞ᱾ ᱚᱱᱠᱟ ᱠᱟᱛᱮ ᱪᱤᱠᱤ ᱠᱚ ᱡᱚᱯᱲᱟᱣ ᱠᱟᱛᱮ ᱢᱤᱫᱴᱟᱝ ᱢᱤᱫᱴᱟᱝ ᱟᱹᱲᱟᱹ, ᱟᱹᱰᱤᱜᱟᱱ ᱟᱹᱲᱟᱹ ᱧᱟᱢᱚᱜᱼᱟ, ᱱᱚᱝᱠᱟ ᱞᱟᱹᱭᱛᱮ ᱵᱟᱝ ᱪᱟᱵᱟᱜᱼᱟ᱾ ᱱᱤᱛᱚᱜ ᱱᱚᱰᱮ ᱵᱚᱱ ᱧᱮᱞ ᱠᱮᱫᱟ ᱚ ᱟᱨ ᱟ ᱛᱮ ᱟᱹᱲᱟᱹ ᱨᱮᱱᱟᱜ ᱜᱟᱵᱟᱱ᱾ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱟᱨᱚ ᱫᱚᱥᱟᱨ ᱯᱚᱨᱮ ᱨᱮᱱᱟᱜ ᱵᱷᱤᱰᱤᱭᱳ ᱠᱚᱨᱮ ᱵᱟᱹᱠᱤ ᱡᱟᱦᱟᱸ ᱪᱤᱠᱤ ᱠᱚ ᱦᱮᱱᱟᱜᱼᱟ, ᱚᱱᱟ ᱠᱚᱨᱮᱱᱟᱜ ᱜᱟᱵᱟᱱ ᱵᱚᱱ ᱧᱮᱞᱟ᱾ ᱟᱨ ᱢᱤᱫ ᱫᱷᱟᱣ ᱛᱮ ᱥᱟᱨᱦᱟᱣ ᱥᱟᱱᱟᱢ ᱠᱚᱜᱮ᱾ ᱱᱚᱣᱟ ᱵᱷᱤᱰᱤᱭᱳ ᱪᱮᱫ ᱞᱮᱠᱟ ᱦᱩᱭᱩᱜ ᱠᱟᱱᱟ, ᱚᱱᱟ ᱞᱟᱹᱜᱤᱫ ᱥᱟᱱᱟᱢ ᱠᱚᱴᱷᱮᱱ ᱤᱧ ᱟᱥᱚᱜᱼᱟ ᱡᱮ ᱟᱯᱮ ᱠᱚᱢᱮᱱᱴ ᱛᱟᱞᱟᱛᱮ ᱟᱯᱮᱭᱟᱜ ᱮᱴᱠᱮᱴᱚᱬᱮ ᱠᱚ ᱥᱮ ᱵᱷᱤᱰᱤᱭᱳ ᱪᱮᱫ ᱞᱮᱠᱟ ᱦᱩᱭᱩᱜ ᱠᱟᱱᱟ, ᱚᱱᱟ ᱠᱚᱯᱮ ᱞᱟᱹᱭ ᱥᱚᱫᱚᱨᱟ᱾ ᱚᱱᱟ ᱥᱟᱶᱛᱮ ᱟᱨ ᱢᱤᱫ ᱫᱷᱟᱣ ᱟᱯᱮ ᱠᱚᱴᱷᱮᱱ ᱟᱨᱫᱟᱥ ᱛᱟᱦᱮᱱ ᱠᱟᱱᱟ, ᱱᱚᱣᱟ ᱵᱷᱤᱰᱤᱭᱳ ᱧᱮᱞ ᱠᱟᱛᱮᱫ ᱞᱟᱭᱤᱠ ᱛᱟᱵᱚᱱ ᱯᱮ, ᱥᱟᱶᱛᱮ ᱥᱮᱭᱟᱨ ᱛᱟᱵᱚᱱ ᱯᱮ, ᱟᱨ ᱚᱵᱚᱥᱥᱳᱭ ᱚᱵᱚᱥᱥᱳᱭ ᱱᱚᱣᱟ ᱥᱟᱱᱛᱟᱞᱤ ᱮᱰᱩᱠᱮᱥᱚᱱ ᱤᱭᱩᱴᱤᱭᱩᱵᱽ ᱪᱮᱱᱮᱞ ᱟᱯᱮ ᱥᱟᱱᱟᱢ ᱠᱚᱜᱮ ᱥᱟᱵᱥᱠᱨᱟᱭᱤᱵ